ᱥᱟᱱᱟᱢ ᱠᱚᱜᱮ ᱜᱩᱱ ᱢᱟᱱᱚᱛ ᱰᱚᱵᱚᱜ ᱡᱚᱦᱟᱨ ᱜᱮ᱾ ᱛᱚ ᱟᱯᱮ ᱠᱚ ᱛᱟᱞᱟᱨᱮ ᱢᱤᱫᱴᱮᱡ ᱟᱹᱰᱤ ᱱᱟᱪᱟᱨ ᱢᱤᱫᱴᱮᱡ ᱵᱚᱭᱦᱟ ᱞᱟᱹᱜᱤᱫ ᱥᱚᱭ ᱜᱨᱟᱢ ᱟᱯᱤᱞ ᱟᱯᱮ ᱠᱚ ᱛᱟᱞᱟᱨᱤᱧ ᱫᱚᱦᱚᱭᱮᱫ ᱠᱟᱱ ᱛᱟᱵᱚᱱᱟ ᱱᱤᱭᱟᱹ ᱥᱤᱨᱡᱟᱹ ᱢᱤᱰᱤᱭᱟ ᱫᱟᱨᱟᱭ ᱛᱮ᱾ ᱛᱚ ᱵᱚᱭᱦᱟ ᱫᱚ ᱦᱩᱭᱩᱜ ᱠᱟᱱ ᱛᱟᱵᱚᱱᱟ ᱵᱟᱨᱫᱚᱥᱤ ᱜᱟᱶᱯᱟᱞᱤᱠᱟ ᱣᱟᱨᱰ ᱱᱚᱢᱵᱚᱨ 4 ᱨᱮᱱ, ᱟᱨ ᱦᱟᱞ ᱫᱚ ᱩᱱᱤ ᱛᱟᱦᱮᱸ ᱫᱚ ᱵᱤᱨᱛᱟᱹ ᱢᱳᱲ 2 ᱨᱮᱜᱮ, ᱚᱱᱛᱮ ᱨᱮᱜᱮ ᱠᱟᱹᱢᱤ ᱡᱚᱢ ᱠᱟᱛᱮ ᱚᱱᱛᱮ ᱨᱮᱜᱮ ᱮᱠᱞᱟ ᱦᱚᱲᱮ ᱛᱟᱦᱮᱸ ᱵᱟᱲᱟᱭ ᱠᱟᱱᱟ ᱚᱱᱛᱮ ᱨᱮᱜᱮ, ᱵᱤᱨᱛᱟᱹ ᱢᱳᱲ 2 ᱨᱮ᱾ ᱟᱨ ᱚᱥᱚᱡ 28 ᱠᱚᱛᱮ ᱦᱤᱞᱳᱜ ᱡᱚᱫᱚ ᱠᱟᱹᱢᱤ ᱠᱷᱚᱱ ᱨᱩᱣᱟᱹᱲ ᱡᱚᱠᱷᱮᱡ ᱵᱤᱨᱛᱟᱹ ᱢᱳᱲ 1 ᱠᱟᱧᱪᱚᱱᱡᱚᱝᱜᱷᱟ ᱦᱚᱥᱯᱤᱴᱟᱞ ᱞᱟᱦᱟᱨᱮ ᱧᱤᱫᱟᱹ ᱜᱚᱥᱛᱤ ᱴᱚᱞᱤ, ᱡᱚᱫᱚ ᱮᱞᱟᱠᱟ ᱯᱨᱚᱦᱚᱨᱤ ᱠᱷᱚᱱ ᱠᱚ ᱠᱷᱟᱴᱟᱣ ᱠᱟᱱ ᱜᱚᱥᱛᱤ ᱴᱚᱞᱤ, 11 ᱵᱟᱡᱮ ᱚᱸᱰᱮ ᱵᱮᱦᱳᱥ ᱚᱵᱚᱥᱛᱷᱟ ᱨᱮᱠᱚ ᱧᱟᱢ ᱠᱮᱫᱮᱭᱟ᱾ ᱟᱨ ᱩᱱᱠᱩᱣᱟᱜ ᱠᱮᱦᱱᱟ ᱢᱮᱱᱟᱜᱼᱟ ᱠᱤ, ᱩᱱᱠᱩ ᱯᱨᱚᱦᱚᱨᱤᱭᱟᱜ ᱠᱮᱦᱱᱟ ᱢᱮᱱᱟᱜᱼᱟ ᱠᱤ ᱮᱠᱥᱤᱰᱮᱱᱴ, ᱵᱟᱭᱤᱠ ᱛᱮ ᱮᱠᱥᱤᱰᱮᱱᱴ ᱠᱟᱛᱮ ᱱᱚᱝᱠᱟᱣ ᱠᱟᱱᱟ ᱢᱮᱱᱛᱮ ᱠᱮᱦᱱᱟ ᱢᱮᱱᱟᱜᱼᱟ᱾ ᱟᱨ ᱩᱱᱠᱩ ᱮᱞᱟᱠᱟ ᱯᱨᱚᱦᱚᱨᱤ ᱨᱮᱱ ᱠᱚ ᱠᱷᱟᱴᱟᱣ ᱠᱟᱱ ᱛᱟᱦᱮᱸᱫ ᱜᱚᱥᱛᱤ ᱴᱚᱞᱤ, ᱩᱱᱠᱩ ᱫᱚ ᱵᱤᱨᱛᱟᱹ ᱥᱤᱴᱤ ᱦᱚᱥᱯᱤᱴᱟᱞ ᱨᱮᱠᱚ ᱵᱷᱟᱨᱱᱟ ᱠᱮᱫᱮᱭᱟ᱾ ᱟᱨ ᱩᱱᱠᱩ ᱨᱮᱱ ᱟᱯᱱᱟᱨ ᱦᱚᱲ ᱠᱚ ᱢᱤᱫ ᱵᱟᱨ ᱯᱷᱳᱱ ᱠᱟᱛᱮ ᱠᱚ ᱦᱚᱦᱚ ᱡᱟᱣᱨᱟ ᱠᱮᱫ ᱠᱚᱣᱟ᱾ ᱛᱚ ᱩᱱᱤᱭᱟᱜ ᱵᱮᱠᱜᱨᱟᱣᱩᱱᱰ ᱵᱩᱡᱷᱟᱹᱣ ᱞᱮᱠᱷᱟᱱ ᱟᱹᱰᱤ ᱱᱟᱪᱟᱨ ᱯᱷᱮᱢᱤᱞᱤ ᱠᱷᱚᱱ ᱢᱮᱱᱟᱜ ᱛᱟᱭᱟ᱾ ᱟᱨ ᱩᱱᱤ ᱟᱡ ᱢᱚᱛᱚ ᱜᱮ ᱛᱟᱦᱮᱱ ᱠᱟᱱ ᱛᱟᱦᱮᱸᱫ, ᱟᱡ ᱡᱩᱫᱟᱹ ᱨᱮ ᱪᱷᱟᱰᱟ ᱜᱮ, ᱡᱚᱛᱚ ᱦᱚᱲ ᱪᱷᱟᱰᱟ ᱠᱟᱛᱮ ᱟᱡ ᱢᱚᱛᱚ ᱜᱮ ᱛᱟᱦᱮᱱ ᱠᱟᱱ ᱛᱟᱦᱮᱸᱫ᱾ ᱟᱨ ᱟᱭᱟᱜ ᱯᱷᱮᱢᱤᱞᱤ ᱨᱮᱱᱟᱜ ᱵᱮᱠᱜᱨᱟᱣᱩᱱᱰ ᱦᱚᱸ ᱟᱹᱰᱤ ᱱᱟᱪᱟᱨ ᱜᱚᱨᱤᱵ ᱯᱷᱮᱢᱤᱞᱤ ᱠᱷᱚᱱ ᱢᱮᱱᱟᱭᱟ, ᱫᱮᱣᱟᱱ ᱢᱩᱨᱢᱩ᱾ ᱛᱚ ᱱᱤᱛᱚᱜ ᱩᱱᱤᱭᱟᱜ ᱵᱨᱮᱱ ᱨᱮᱱᱟᱜ ᱵᱤᱨᱛᱟᱹ ᱥᱤᱴᱤ ᱦᱚᱥᱯᱤᱴᱟᱞ ᱵᱤᱨᱛᱟᱹ ᱢᱳᱲ ᱨᱮ ᱩᱱᱤᱭᱟᱜ ᱵᱨᱮᱱ ᱨᱮᱱᱟᱜ ᱚᱯᱟᱨᱮᱥᱚᱱ ᱦᱩᱭᱮᱱ ᱛᱟᱭᱟ᱾ ᱛᱚ ᱞᱮᱸᱜᱟ ᱛᱤ ᱨᱟᱹᱯᱩᱫ ᱠᱟᱱ ᱛᱟᱦᱮᱸᱫ, ᱚᱱᱟ ᱦᱚᱸ ᱡᱚᱲᱟᱣ ᱦᱩᱭᱮᱱ ᱛᱟᱭᱟ᱾ ᱢᱚᱡᱽ ᱩᱯᱚᱪᱟᱨ ᱠᱚᱫᱚ ᱢᱚᱡᱽ ᱱᱟᱯᱟᱭ ᱜᱮ ᱦᱩᱭᱱᱟ, ᱞᱮᱠᱤᱱ ᱟᱹᱰᱤ ᱟᱭᱢᱟ ᱰᱷᱮᱨ ᱴᱟᱠᱟ ᱯᱚᱭᱥᱟ ᱱᱤᱛᱚᱜ ᱛᱷᱤᱨᱟᱹ ᱦᱩᱭᱩᱜ ᱠᱟᱱᱟ᱾ ᱚᱱᱟ ᱠᱟᱠᱟᱱ ᱛᱮ ᱟᱯᱮ ᱛᱟᱞᱟᱨᱮ ᱱᱤᱭᱟᱹ ᱥᱤᱨᱡᱟᱹ ᱢᱤᱰᱤᱭᱟ ᱫᱟᱨᱟᱭ ᱛᱮ ᱥᱚᱭ ᱜᱨᱟᱢ ᱟᱯᱤᱞ ᱮ ᱫᱚᱦᱚᱭᱮᱫᱟ ᱩᱱᱤ ᱵᱚᱭᱦᱟ ᱞᱟᱹᱜᱤᱫ᱾ ᱟᱹᱰᱤ ᱱᱟᱪᱟᱨ, ᱟᱹᱰᱤ ᱫᱩᱠ ᱥᱚᱢᱚᱭ ᱨᱮ ᱦᱚᱥᱯᱤᱴᱟᱞ ᱨᱮᱠᱚ ᱡᱚᱭᱮᱱ ᱠᱮᱫᱮᱭᱟ, ᱢᱚᱡᱽ ᱱᱟᱯᱟᱭ ᱵᱟᱧᱪᱟᱣ ᱮᱱᱟᱭ, ᱞᱮᱠᱤᱱ ᱴᱟᱠᱟ ᱯᱚᱭᱥᱟ ᱱᱤᱛᱚᱜ ᱛᱤᱨᱟᱹ ᱦᱩᱭᱩᱜ ᱠᱟᱱᱟ᱾ ᱛᱚ ᱟᱯᱮ ᱥᱟᱱᱟᱢ ᱴᱷᱮᱱ ᱱᱮᱦᱚᱨ ᱛᱟᱦᱮᱱ ᱠᱟᱱᱟ, ᱟᱨ ᱛᱤᱱᱟᱹᱜ ᱯᱮ ᱫᱟᱲᱮᱭᱟᱜ ᱠᱟᱱ ᱦᱚᱸ ᱯᱮ ᱧᱮᱞᱮᱫ ᱠᱟᱱ ᱱᱤᱭᱟᱹ ᱵᱷᱤᱰᱤᱭᱳ, ᱥᱚᱝഘ ᱥᱚᱝᱥᱛᱷᱟ ᱥᱮ ᱵᱮᱠᱛᱤᱜᱚᱛ ᱚᱠᱟ ᱛᱚᱨᱚᱯ ᱠᱷᱚᱱ ᱯᱮ ᱫᱟᱲᱮᱭᱟᱜ, ᱛᱤᱱᱟᱹᱜ ᱯᱮ ᱫᱟᱲᱮᱭᱟᱜ ᱤᱱᱟᱹᱜ ᱜᱚᱲᱚ ᱥᱚᱯᱚᱦᱚᱫ ᱮᱢᱚᱜ ᱛᱟᱵᱚᱱ ᱯᱮ ᱱᱩᱭ ᱵᱚᱭᱦᱟ ᱞᱟᱹᱜᱤᱫ, ᱱᱩᱭ ᱡᱩᱱ ᱫᱚ ᱫᱮᱣᱟᱱ ᱢᱩᱨᱢᱩ ᱞᱟᱹᱜᱤᱫ᱾ ᱛᱚ ᱥᱟᱱᱟᱢ ᱴᱷᱮᱱ ᱤᱧ ᱱᱮᱦᱚᱨᱚᱜ ᱠᱟᱱᱟ, ᱟᱯᱮ ᱠᱚᱣᱟᱜ ᱠᱟᱹᱴᱤᱡ ᱠᱟᱹᱴᱤᱡ ᱥᱚᱦᱭᱳᱜᱽ ᱛᱮ ᱩᱱᱤ ᱱᱤᱛᱚᱜ ᱢᱚᱡᱽ ᱱᱟᱯᱟᱭ ᱵᱮᱥ ᱠᱟᱱᱟᱭ, ᱞᱮᱠᱤᱱ ᱰᱤᱥᱪᱟᱨᱡᱽ ᱞᱟᱹᱜᱤᱫ ᱯᱚᱭᱥᱟ ᱱᱤᱛᱚᱜ ᱛᱷᱚᱯ ᱨᱟᱱᱪᱩ ᱟᱨ ᱥᱟᱶᱛᱮ ᱰᱤᱥᱪᱟᱨᱡᱽ ᱞᱟᱹᱜᱤᱫ ᱯᱚᱭᱥᱟ ᱵᱟᱹᱱᱩᱜᱼᱟ, ᱟᱹᱰᱤ ᱟᱭᱢᱟ ᱰᱷᱮᱨ ᱯᱚᱭᱥᱟ ᱡᱚᱢᱟ ᱦᱩᱭ ᱠᱟᱱ ᱛᱟᱭᱟ᱾ ᱛᱚ ᱚᱱᱟᱛᱮ ᱥᱟᱱᱟᱢ ᱴᱷᱮᱱ ᱱᱮᱦᱚᱨ ᱡᱚᱝ ᱠᱟᱱᱟ, ᱟᱯᱮ ᱠᱚ ᱛᱟᱞᱟᱨᱮ ᱩᱱᱤ ᱨᱮᱱ ᱵᱚᱭᱦᱟᱣᱟᱜ ᱦᱚᱸ ᱟᱯᱮ ᱠᱚ ᱛᱟᱞᱟᱨᱮ ᱵᱷᱤᱰᱤᱭᱳᱧ ᱫᱚᱦᱚᱭᱮᱫ ᱠᱟᱱ ᱛᱟᱵᱚᱱᱟ᱾ ᱛᱚ ᱥᱟᱱᱟᱢ ᱠᱚ ᱴᱷᱮᱱ ᱱᱮᱦᱚᱨ ᱡᱚᱝ ᱠᱟᱱᱟ, ᱛᱤᱱᱟᱹᱜ ᱯᱮ ᱫᱟᱲᱮᱭᱟᱜ ᱩᱱᱟᱹᱜ ᱜᱚᱲᱚ ᱥᱚᱯᱚᱦᱚᱫ ᱮᱢᱚᱜ ᱛᱟᱵᱚᱱ ᱯᱮ ᱟᱨ ᱥᱟᱱᱟᱢ ᱠᱚ ᱛᱟᱞᱟᱨᱮ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ ᱢᱮᱱᱛᱮ ᱟᱯᱮ ᱠᱚ ᱛᱟᱞᱟ ᱠᱷᱚᱱ ᱵᱤᱫᱟᱹᱭ ᱠᱷᱚᱡᱚᱜ ᱠᱟᱱ ᱛᱟᱵᱚᱱᱟ, ᱥᱟᱶᱛᱮ ᱟᱯᱮ ᱠᱚ ᱛᱟᱞᱟᱨᱮ ᱱᱤᱭᱟᱹ ᱵᱷᱤᱰᱤᱭᱳ᱾ ᱤᱧᱟᱹᱜ ᱧᱩᱛᱩᱢ ᱫᱚ ᱨᱚᱢᱮᱥ ᱢᱩᱨᱢᱩ ᱠᱟᱱ ᱛᱤᱧᱟᱹ᱾ ᱱᱩᱭ ᱜᱷᱚᱴᱱᱟ ᱦᱩᱭ ᱠᱟᱱ, ᱱᱩᱭ ᱨᱮᱱ ᱫᱚ ᱤᱧ ᱫᱚ ᱛᱟᱞᱟ ᱤᱧ ᱯᱟᱲᱟᱜ ᱠᱟᱱᱟ, ᱛᱟᱞᱟ ᱵᱚᱭᱦᱟ᱾ ᱟᱨ ᱱᱩᱭ ᱤᱧ ᱵᱚᱭᱦᱟ, ᱱᱩᱭ ᱫᱚ ᱥᱟᱭᱤᱰ ᱨᱮ ᱞᱮᱵᱚᱨ ᱠᱟᱹᱢᱤᱭᱮᱫ ᱛᱟᱦᱮᱱᱟᱭ᱾ ᱟᱫᱚ ᱠᱟᱹᱢᱤ ᱟᱹᱜᱩᱭᱮᱫ ᱛᱟᱦᱮᱱᱟ ᱟᱨ ᱩᱱᱤ ᱫᱚ ᱟᱡ ᱢᱚᱛᱚᱡ ᱜᱮ ᱛᱟᱦᱮᱱ ᱠᱟᱱ ᱛᱟᱦᱮᱱᱟ, ᱯᱚᱨᱤᱵᱟᱨ ᱠᱷᱚᱡ ᱫᱚ ᱟᱞᱟᱜᱽ ᱜᱮ᱾ ᱟᱨ ᱱᱩᱭ ᱱᱤᱭᱟᱹ ᱫᱮᱵᱤ ᱛᱟᱭᱱᱚᱢ ᱟᱥᱚᱡ 28 ᱠᱚᱛᱮ ᱱᱚᱣᱟ ᱵᱤᱨᱛᱟᱢᱳᱲ ᱣᱟᱨᱰ ᱱᱚᱢᱵᱚᱨ 1 ᱨᱮ ᱚᱱᱟ ᱠᱚᱧᱪᱚᱱᱡᱚᱝᱜᱷᱟ ᱦᱟᱥᱯᱟᱛᱟᱞ ᱟᱲᱮ ᱨᱮ ᱱᱩᱭᱟᱜ ᱫᱩᱨᱜᱷᱚᱴᱚᱱᱟ ᱦᱩᱭᱱᱟ᱾ ᱟᱨ ᱚᱱᱟ ᱫᱩᱨᱜᱷᱚᱴᱚᱱᱟ ᱨᱮ ᱮᱞᱟᱠᱟ ᱯᱨᱚᱦᱚᱨᱤ ᱩᱱᱠᱩ ᱴᱚᱞᱤ ᱩᱱᱤ ᱠᱚ ᱧᱟᱢ ᱠᱮᱫᱮᱭᱟ ᱞᱟᱜᱽᱵᱷᱟᱜᱽ ᱧᱤᱫᱟᱹ 11 ᱵᱟᱡᱮ ᱠᱚ ᱞᱟᱹᱭ ᱠᱟᱜᱼᱟ, ᱟᱱᱫᱟᱡᱮ 11 ᱵᱟᱡᱮ᱾ ᱟᱫᱚ ᱚᱸᱰᱮ ᱧᱟᱢ ᱠᱟᱛᱮ ᱩᱱᱠᱩ ᱦᱟᱥᱯᱟᱛᱟᱞ ᱛᱮᱠᱚ ᱤᱫᱤ ᱠᱮᱫᱮᱭᱟ᱾ ᱟᱫᱚ ᱚᱸᱰᱮ ᱜᱮ ᱨᱟᱱ ᱦᱚᱪᱚᱜ ᱢᱮᱱᱛᱮ᱾ ᱟᱨ ᱩᱱᱤ ᱫᱚ ᱟᱹᱰᱤ ᱵᱮᱦᱳᱥ ᱚᱵᱚᱥᱛᱷᱟ ᱨᱮ, ᱩᱱᱤᱭᱟᱜ ᱮᱠᱫᱚᱢ ᱨᱚᱲ ᱠᱚ, ᱟᱲᱟᱝ ᱠᱚ ᱪᱮᱫ ᱠᱚ ᱵᱟᱝ ᱛᱟᱦᱮᱸ ᱠᱟᱱ ᱛᱟᱭᱟ᱾ ᱟᱫᱚ ᱚᱸᱰᱮ ᱠᱷᱚᱡ ᱜᱮ ᱟᱞᱮ ᱠᱚ ᱧᱤᱫᱟᱹ ᱱᱚᱢᱵᱚᱨ ᱠᱚ ᱧᱟᱢ ᱠᱟᱛᱮ ᱟᱞᱮ ᱠᱚ, ᱵᱚᱞᱮ ᱟᱞᱮ ᱠᱚ ᱠᱷᱚᱵᱚᱨᱟᱫ ᱞᱮᱭᱟ, ᱯᱩᱞᱤᱥ ᱠᱚ ᱯᱷᱳᱱᱟᱫ ᱞᱮᱭᱟ᱾ ᱟᱫᱚ ᱟᱞᱮ ᱞᱮ ᱪᱟᱞᱟᱣᱱᱟ 12 ᱵᱟᱡᱮ ᱞᱮᱠᱟ᱾ ᱟᱫᱚ ᱚᱸᱰᱮ ᱪᱟᱞᱟᱣ ᱠᱟᱛᱮ ᱞᱮ ᱧᱮᱞ ᱠᱮᱫᱮᱭᱟ, ᱩᱱᱤ ᱫᱚ ᱮᱠᱫᱚᱢ ᱥᱟᱹᱨᱤ ᱜᱮ ᱮᱠᱫᱚᱢ ᱚᱱᱛᱤᱢ ᱚᱵᱚᱥᱛᱷᱟ ᱨᱮ ᱛᱟᱦᱮᱸ ᱠᱟᱱᱟ᱾ ᱟᱨ ᱵᱚᱞᱮ ᱵᱟᱧᱪᱟᱜ ᱞᱮᱠᱟ ᱫᱚ ᱵᱟᱭ ᱧᱮᱞᱚᱜᱚᱜ ᱠᱟᱱ ᱛᱟᱦᱮᱱᱟ᱾ ᱟᱫᱚ ᱦᱟᱥᱯᱟᱛᱟᱞ ᱦᱚᱸ ᱵᱚᱞᱮ ᱵᱟᱠᱚ ᱜᱚᱡ ᱦᱚᱪᱚᱭᱟ ᱢᱮᱱᱛᱮ ᱩᱱᱤ ᱵᱟᱧᱪᱟᱣ ᱞᱟᱹᱜᱤᱫ ᱠᱳᱥᱤᱥ ᱠᱚ ᱞᱟᱜᱟᱣ ᱠᱮᱫᱟ᱾ ᱟᱨ ᱯᱩᱞᱤᱥ ᱦᱚᱸ ᱠᱚ ᱢᱮᱱ ᱠᱮᱫᱟ, "ᱱᱩᱭ ᱫᱚ ᱵᱟᱧᱪᱟᱣ ᱮᱭᱟ ᱵᱚᱱ ᱱᱩᱭ ᱦᱚᱲ ᱫᱚ" ᱢᱮᱱᱛᱮ ᱩᱱᱠᱩ ᱡᱚᱛᱚ ᱚᱱᱟ ᱠᱩᱨᱩᱢᱩᱴᱩ ᱠᱚ ᱞᱟᱜᱟᱣ ᱠᱮᱫᱟ᱾ ᱟᱫᱚ ᱟᱞᱮ ᱪᱟᱞᱟᱣ ᱠᱟᱛᱮ, ᱦᱮᱸ, ᱱᱩᱭ ᱫᱚ ᱨᱟᱱ ᱠᱟᱛᱮ ᱵᱚ ᱵᱟᱧᱪᱟᱣ ᱮᱭᱟ ᱢᱮᱱᱛᱮ ICU ᱨᱮ ᱫᱚᱦᱚ ᱠᱟᱛᱮ ᱩᱱᱤᱭᱟᱜ ᱵᱨᱮᱱ ᱨᱮᱭᱟᱜ ᱚᱯᱟᱨᱮᱥᱚᱱ ᱦᱩᱭᱱᱟ᱾ ᱵᱚᱦᱚᱜ ᱨᱮ ᱞᱟᱹᱴᱩ ᱪᱳᱴ ᱛᱟᱦᱮᱸ ᱠᱟᱱᱟ ᱟᱨ ᱞᱮᱸᱜᱟ ᱛᱤ ᱨᱟᱹᱯᱩᱫ ᱠᱟᱱᱟ ᱟᱨ ᱢᱤᱫᱴᱮᱡ ᱢᱮᱫ ᱚᱱᱟ ᱪᱳᱴ ᱛᱮᱜᱮ, ᱤᱭᱟᱹ ᱛᱮᱜᱮ, ᱪᱚᱴᱯᱚᱴ ᱛᱮᱜᱮ ᱚᱱᱟ ᱵᱟᱭ ᱧᱮᱞ ᱠᱟᱱᱟ᱾ ᱟᱫᱚ ᱚᱯᱟᱨᱮᱥᱚᱱ ᱵᱟᱲᱟ ᱠᱟᱛᱮ ᱚᱯᱟᱨᱮᱥᱚᱱ ᱫᱚ ᱥᱚᱯᱷᱚᱞ ᱦᱩᱭᱱᱟ, ᱢᱚᱡᱽ ᱦᱩᱭᱱᱟ᱾ ᱟᱫᱚ ᱱᱤᱛᱚᱜ ᱦᱚᱸ ᱩᱱᱤ ᱫᱚ ᱵᱤᱨᱛᱟ ᱥᱤᱴᱤ ᱦᱟᱥᱯᱟᱛᱟᱞ, ᱵᱤᱨᱛᱟ ᱢᱳᱲ 1 ᱨᱮ ᱩᱱᱤᱭᱟᱜ ᱩᱯᱚᱪᱟᱨ ᱦᱩᱭᱩᱜ ᱠᱟᱱ ᱛᱟᱭᱟ, ᱨᱟᱱ ᱨᱮᱦᱮᱫ ᱚᱸᱰᱮ ᱜᱮ ᱦᱩᱭᱩᱜ ᱠᱟᱱ ᱛᱟᱭᱟ᱾ ᱟᱫᱚ ᱱᱤᱛᱚᱜ ᱩᱱᱤᱭᱟᱜ ᱥᱛᱷᱤᱛᱤ ᱚᱠᱚᱭ ᱦᱚᱸ ᱵᱟᱹᱱᱩᱜ ᱠᱚᱣᱟ᱾ ᱟᱨ ᱩᱱᱤᱭᱟᱜ ᱚᱲᱟᱜ ᱨᱮᱭᱟᱜ ᱥᱛᱷᱤᱛᱤ ᱦᱚᱸ ᱠᱚᱢᱡᱩᱨᱤ ᱜᱮᱛᱟᱭᱟ, ᱴᱟᱠᱟ ᱯᱚᱭᱥᱟ ᱵᱟᱹᱱᱩᱜ ᱛᱮ, ᱟᱨ ᱱᱚᱣᱟ ᱛᱮᱦᱮᱧ ᱟᱞᱮ ᱱᱚᱣᱟ ᱢᱤᱰᱤᱭᱟ ᱨᱮ ᱱᱚᱣᱟ ᱱᱮᱦᱚᱨ ᱞᱮ ᱫᱚᱦᱚᱭᱮᱫᱟ ᱠᱤ ᱩᱱᱤ ᱨᱟᱱ ᱦᱚᱪᱚᱭ ᱞᱟᱹᱜᱤᱫ ᱢᱤᱫᱴᱮᱡ ᱥᱚᱦᱭᱳᱜᱽ ᱥᱚᱦᱟᱭᱚᱛᱟ ᱞᱮ ᱧᱟᱢ ᱞᱟᱹᱜᱤᱫ ᱢᱤᱫᱴᱮᱡ ᱟᱞᱮ ᱱᱚᱣᱟ ᱱᱮᱦᱚᱨ ᱵᱤᱱᱛᱤᱭ ᱫᱟᱞᱮ᱾ ᱟᱨ ᱩᱱᱤᱭᱟᱜ ᱩᱯᱚᱪᱟᱨ ᱫᱚ ᱦᱩᱭᱩᱜ ᱛᱮᱜᱮ᱾ ᱱᱚᱣᱟ ᱵᱷᱤᱰᱤᱭᱳ ᱨᱮ ᱱᱤᱛᱚᱜ ᱯᱮ ᱧᱮᱞ ᱠᱮᱫ, ᱱᱚᱣᱟ ᱫᱮᱥ ᱵᱤᱫᱮᱥ ᱨᱮᱱ ᱵᱚᱭᱦᱟ ᱠᱚ, ᱵᱚᱭᱦᱟ ᱢᱤᱥᱤ ᱠᱚ, ᱡᱚᱛᱚ ᱠᱚᱜᱮ ᱟᱞᱮ ᱱᱤᱭᱟᱹ ᱥᱛᱷᱤᱛᱤ ᱟᱹᱰᱤ ᱠᱚᱢᱡᱩᱨᱤ ᱵᱟᱹᱱᱩᱜ ᱛᱟᱭᱟ᱾ ᱟᱡ ᱜᱮ ᱨᱟᱱ ᱨᱮᱦᱮᱫ ᱩᱯᱚᱪᱟᱨ ᱞᱟᱹᱜᱤᱫ ᱦᱚᱸ ᱢᱟᱱᱮ ᱠᱩᱞᱟᱹᱣ ᱡᱩᱲᱟᱹᱣ ᱵᱟᱹᱱᱩᱜ ᱛᱟᱭᱟ᱾ ᱟᱹᱰᱤ ᱢᱩᱥᱠᱤᱞ ᱛᱟᱞᱮ ᱵᱟᱧᱪᱟᱣ ᱞᱟᱹᱜᱤᱫ ᱡᱚᱛᱚ ᱠᱚᱜᱮ ᱥᱚᱦᱭᱳᱜᱽ ᱥᱚᱦᱟᱭᱚᱛᱟ ᱨᱮᱭᱟᱜ ᱜᱚᱲᱚ ᱫᱟᱲᱮ᱾ ᱛᱤᱱ ᱫᱷᱟᱹᱨᱤᱡ ᱛᱤᱱᱟᱹᱜ ᱠᱷᱚᱨᱪᱟᱭᱮᱱ ᱛᱟᱯᱮᱭᱟ? ᱱᱤᱛ ᱫᱷᱟᱹᱨᱤᱡ ᱠᱷᱚᱨᱪᱟ ᱦᱩᱭ ᱠᱟᱱᱟ 3,75,000᱾ ᱟᱫᱚ ᱚᱱᱟ ᱯᱚᱭᱥᱟ ᱫᱚ ᱚᱠᱟ ᱠᱷᱚᱱ ᱯᱮ ᱡᱩᱴᱟᱹᱣ ᱠᱮᱫᱟ? ᱟᱨ ᱱᱚᱣᱟ ᱯᱚᱭᱥᱟ ᱫᱚ ᱚᱱᱮ ᱛᱤᱱᱟᱹᱜ ᱜᱟᱱ ᱡᱩᱴᱤ ᱮᱢ ᱠᱟᱜ ᱯᱮ, ᱛᱤᱱᱟᱹᱜ ᱜᱟᱱ ᱵᱟᱹᱠᱤ ᱢᱮᱱᱟᱜᱼᱟ? ᱯᱚᱭᱥᱟ ᱫᱚ ᱵᱟᱞᱮ ᱮᱢ ᱠᱟᱜᱼᱟ᱾ ᱚᱱᱟ ᱥᱚᱦᱭᱳᱜᱽ ᱣᱟᱨᱰ ᱠᱷᱚᱡ, ᱱᱚᱣᱟ ᱠᱚᱨᱮ ᱠᱷᱚᱡ ᱪᱟᱸᱫᱟ ᱞᱮ ᱡᱩᱴᱟᱹᱣ ᱞᱟᱹᱜᱤᱫ ᱞᱮ ᱞᱟᱦᱟᱣ ᱠᱟᱱᱟ᱾ ᱩᱱᱤᱭᱟᱜ ᱠᱷᱚᱨᱪᱟ ᱫᱚ ᱵᱟᱞᱮ ᱮᱢ ᱫᱟᱲᱮ ᱠᱟᱣᱫᱟ ᱱᱤᱛ ᱫᱷᱟᱹᱵᱤᱡ᱾ ᱦᱮᱸ ᱢᱟ, ᱟᱹᱰᱤ ᱟᱭᱢᱟ ᱥᱟᱨᱦᱟᱣ᱾